ᱟᱨ ᱛᱟᱵᱚᱱᱤᱧ ᱩᱴᱷᱟᱹᱜ ᱠᱟᱱ ᱫᱚ ᱱᱟᱦᱟᱜ, ᱚᱱᱟ ᱦᱤᱥᱟᱹᱵ ᱛᱮ ᱟᱭᱳ ᱯᱩᱨᱟᱹ ᱫᱩᱠ ᱪᱤᱱᱛᱟᱹ ᱨᱮ ᱢᱮᱱᱟᱭᱟ, ᱯᱩᱨᱟᱹ ᱫᱟᱭᱟ ᱜᱮ ᱫᱩᱲᱩᱵ ᱟᱠᱟᱱᱟ᱾ ᱪᱮᱫ ᱞᱟᱝ ᱵᱮᱱᱟᱣ ᱦᱚᱪᱚᱭᱟ? ᱠᱟᱠᱲᱟ᱾ ᱟᱪᱪᱷᱟ, ᱠᱟᱠᱲᱟ᱾ ᱦᱮᱸ᱾ ᱴᱟᱴᱩ ᱠᱮᱥᱮ ᱞᱮᱛᱮ ᱦᱚ? 1 ᱤᱧᱪ ᱠᱟ 500 ᱨᱩᱯᱤᱭᱟ᱾ 1 ᱤᱧᱪ ᱠᱟ 500᱾ ᱟᱨ ᱟᱹᱰᱤ ᱰᱷᱮᱨ ᱛᱟᱵᱚᱱ ᱞᱤᱧ ᱵᱤᱞ ᱜᱚᱫ ᱠᱟᱫᱟ ᱛᱮᱦᱮᱧ ᱫᱚ᱾ ᱯᱟᱠᱟᱯᱟᱠᱤ ᱵᱤᱞ ᱮᱱᱟ 4195 ᱴᱟᱠᱟ᱾ ᱦᱤᱲᱤᱧ ᱠᱤᱫᱤᱧᱟᱢ ᱪᱚᱝ ᱩᱭᱦᱟᱹᱨ ᱟᱠᱟᱫᱤᱧ ᱜᱮᱭᱟ? ᱵᱟᱝᱟ, ᱚᱱᱟ ᱵᱤᱞ ᱨᱮᱜᱮ ᱢᱮᱱᱟᱢ ᱫᱚ᱾ ᱪᱤᱠᱟᱹᱧ ᱦᱤᱲᱤᱧ ᱢᱮᱭᱟ? ᱟᱢᱟᱜ ᱠᱚᱲᱟᱢ ᱵᱷᱤᱛᱟᱹᱨ ᱨᱮ ᱢᱤᱱᱟᱹᱧ ᱜᱮᱭᱟ ᱛᱚ? ᱦᱳᱭ, ᱮᱠᱫᱚᱢ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱛᱟᱵᱚᱱ ᱟᱹᱰᱤ ᱥᱟᱺᱜᱤᱧ ᱫᱤᱥᱚᱢ ᱱᱟᱦᱟᱜ ᱤᱧ ᱥᱮᱱᱚᱜ ᱞᱟᱹᱜᱤᱫ᱾ ᱟᱨ ᱛᱮᱦᱮᱧ ᱨᱮ ᱵᱟᱹᱧ ᱚᱰᱚᱠᱚᱜ ᱠᱟᱱ ᱛᱟᱵᱚᱱ, ᱵᱟᱹᱧ ᱥᱮᱴᱮᱨ ᱫᱟᱲᱮᱭᱟᱜᱼᱟ᱾ ᱢᱟᱱᱮ ᱛᱮᱦᱮᱧ ᱨᱤᱧ ᱚᱰᱚᱠᱚᱜ ᱠᱟᱱᱟ, ᱢᱟᱱᱮ ᱜᱟᱯᱟ ᱩᱛᱟᱹᱨᱤᱧ ᱥᱮᱴᱮᱨᱚᱜᱼᱟ᱾ ᱜᱟᱯᱟ ᱫᱤᱱ ᱵᱮᱲᱟ ᱦᱚᱸ ᱱᱟᱦᱟᱜ ᱵᱟᱝ, ᱟᱹᱭᱩᱵ ᱩᱛᱟᱹᱨ ᱜᱚᱫᱚᱜᱼᱟ ᱱᱟᱦᱟᱜ ᱜᱟᱯᱟ ᱫᱚ᱾ ᱟᱫᱚ ᱚᱠᱟ ᱡᱟᱭᱜᱟ ᱱᱟᱦᱟᱜ ᱤᱧ ᱥᱮᱱᱚᱜ ᱠᱟᱱᱟ, ᱵᱷᱤᱰᱤᱭᱳ ᱨᱮ ᱛᱚᱸᱜᱮ ᱛᱟᱦᱮᱱ ᱯᱮ᱾ ᱟᱨ ᱪᱮᱫ ᱞᱟᱹᱠᱛᱤ ᱱᱟᱦᱟᱜ ᱤᱧ ᱥᱮᱱᱚᱜ ᱠᱟᱱᱟ, ᱯᱷᱩᱴᱵᱚᱞ ᱠᱷᱮᱞ ᱪᱮ ᱪᱮᱫ ᱞᱟᱹᱠᱛᱤ ᱨᱤᱧ ᱥᱮᱱᱚᱜ ᱠᱟᱱᱟ, ᱚᱱᱟ ᱫᱚ ᱵᱷᱤᱰᱤᱭᱳ ᱨᱮ ᱛᱚᱸᱜᱮ ᱛᱟᱦᱮᱱ ᱯᱮ ᱱᱟᱦᱟᱜ, ᱤᱧ ᱵᱟᱲᱟᱭ ᱦᱚᱪᱚ ᱯᱮᱭᱟ ᱛᱟᱵᱚᱱ᱾ ᱟᱫᱚ ᱴᱟᱭᱤᱢ ᱫᱚ ᱱᱟᱦᱟᱜ 11:30 11:37, ᱟᱨ ᱛᱮᱦᱮᱧ ᱫᱚ ᱱᱟᱦᱟᱜ 13 ᱛᱟᱹᱨᱤᱠᱷ ᱨᱚᱵᱤᱵᱟᱨ ᱠᱟᱱᱟ ᱛᱟᱵᱚᱱ᱾ ᱟᱨ ᱥᱟᱡᱟᱣ ᱥᱟᱯᱲᱟᱣ ᱠᱚᱫᱚ ᱟᱹᱣᱨᱤ ᱠᱚᱢᱯᱞᱤᱴᱚᱜᱼᱟ ᱱᱟᱦᱟᱜ, ᱠᱷᱟᱹᱞᱤ ᱩᱢ ᱵᱟᱲᱟ ᱯᱷᱨᱮᱥ ᱵᱟᱲᱟ ᱜᱮ ᱦᱩᱭ ᱟᱠᱟᱱᱟ᱾ ᱱᱤᱛᱚᱜ ᱫᱟᱠᱟ ᱡᱚᱢ ᱠᱚᱦᱚᱸ ᱵᱟᱹᱠᱤ ᱢᱮᱱᱟᱜᱼᱟ᱾ ᱤᱧ ᱟᱭᱳ ᱦᱚᱸ ᱢᱟᱛᱠᱚᱢ ᱦᱟᱞᱟᱝ ᱥᱮᱱ ᱞᱮᱱᱟ ᱛᱟᱦᱮᱸᱫ, ᱱᱤᱛᱚᱜ ᱫᱷᱟᱨᱟ ᱜᱮ ᱦᱮᱡ ᱮᱱᱟ᱾ ᱟᱨ ᱵᱟᱹᱴᱤ ᱠᱚ ᱪᱮ ᱪᱮᱫ ᱠᱚ ᱜᱟᱥᱟᱣ ᱵᱟᱲᱟ, ᱤᱧ ᱟᱭᱳ ᱦᱚᱸ ᱠᱟᱹᱢᱤ ᱠᱚᱨᱮ ᱜᱮ ᱛᱟᱦᱮᱱᱟ᱾ ᱟᱫᱚ ᱫᱟᱠᱟ ᱠᱟᱹᱴᱤᱡ ᱤᱧ ᱞᱩ ᱧᱚᱜ ᱦᱚᱪᱚᱭᱟ, ᱡᱚᱢ ᱵᱟᱲᱟ ᱠᱟᱛᱮᱫ ᱤᱧ ᱦᱚᱸ ᱵᱟᱹᱭ ᱵᱟᱹᱭ ᱛᱤᱧ ᱚᱰᱚᱠᱚᱜᱼᱟ ᱛᱟᱵᱚᱱ᱾ ᱟᱨ ᱮᱠᱞᱟ ᱫᱚ ᱱᱟᱦᱟᱜ ᱵᱟᱹᱧ ᱥᱮᱱᱚᱜᱼᱟ, ᱵᱟᱨ ᱦᱚᱲ ᱱᱟᱦᱟᱜ ᱞᱤᱧ ᱥᱮᱱᱚᱜᱼᱟ ᱯᱟᱞᱮᱫ᱾ ᱪᱮ ᱛᱤᱱᱟᱹᱜ ᱦᱚᱲ ᱞᱮ ᱥᱮᱱᱚᱜ ᱠᱟᱱᱟ ᱚᱱᱟ ᱫᱚ ᱦᱟᱯᱮ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ ᱱᱟᱦᱟᱜ᱾ ᱛᱚ ᱢᱟ ᱵᱷᱤᱰᱤᱭᱳ ᱨᱮ ᱛᱚᱸᱜᱮ ᱛᱟᱦᱮᱱ ᱯᱮ᱾ ᱤᱱᱟᱹᱜ ᱜᱮ ᱠᱟᱹᱢᱤ ᱢᱮ, ᱱᱚᱣᱟ ᱵᱚᱭᱚᱥ ᱨᱮᱦᱚᱸ ᱟᱢ ᱢᱟ ᱟᱹᱰᱤ ᱠᱟᱹᱢᱤ ᱠᱚᱨᱮ ᱜᱮᱢ ᱛᱟᱦᱮᱱ ᱫᱚ᱾ ᱞᱟᱸᱜᱟ ᱠᱚᱢ ᱵᱩᱡᱷᱟᱹᱣᱟ ᱪᱮ ᱵᱟᱝ ᱮᱱᱛᱮᱱ? ᱢᱤᱫ ᱞᱮᱛᱟᱲ ᱠᱟᱹᱢᱤ ᱠᱚᱨᱮ ᱜᱮᱢ ᱛᱟᱦᱮᱱᱟ᱾ ᱟᱞᱮ ᱠᱚᱲᱟ ᱦᱚᱲ ᱠᱟᱛᱮᱫ ᱩᱱᱟᱹᱜ ᱞᱟᱸᱜᱟᱧ ᱵᱩᱡᱷᱟᱹᱣᱟ, ᱟᱨ ᱢᱤᱫ ᱞᱮᱛᱟᱲ ᱠᱟᱹᱢᱤ ᱨᱮᱜᱮ ᱧᱮᱞ ᱢᱮ᱾ ᱟᱫᱚ ᱵᱟᱝᱟ, ᱰᱟᱹᱝᱨᱤ ᱫᱟᱜ ᱠᱚ ᱧᱩ ᱞᱮᱜᱼᱟ, ᱰᱟᱹᱝᱨᱤ ᱦᱟᱱᱛᱮ ᱠᱚ ᱪᱟᱞᱟᱣ ᱠᱟᱱᱟ ᱜᱩᱯᱤ, ᱤᱱᱟᱹᱜ ᱛᱤᱧ ᱜᱟᱥᱟᱣ ᱠᱟᱜ ᱠᱚᱣᱟ᱾ ᱪᱟᱸᱫᱚ ᱵᱚᱸᱜᱟ ᱦᱚᱸ ᱡᱟᱦᱟᱸᱭ ᱢᱮᱱᱟ ᱤᱱᱟᱹᱜᱮ ᱦᱩᱭᱩᱜᱼᱟ᱾ ᱮᱠᱷᱟᱱ ᱟᱹᱭᱩᱵ ᱟᱹᱭᱩᱵ ᱵᱮᱲᱟ ᱫᱚ ᱫᱤᱱ ᱫᱷᱟᱨᱟ ᱜᱮ ᱫᱟᱜᱮᱜᱼᱟ ᱛᱟᱵᱚᱱ, ᱟᱨ ᱥᱤᱧ ᱢᱟᱨᱥᱟᱞ ᱫᱚ ᱚᱱᱠᱟᱭ ᱥᱤᱛᱩᱝᱮᱜᱼᱟ, ᱢᱟᱱᱮ ᱟᱹᱰᱤ ᱩᱦᱩᱵ ᱜᱮ ᱵᱩᱡᱷᱟᱹᱜ ᱠᱟᱱᱟ ᱛᱟᱵᱚᱱ᱾ ᱟᱨ ᱫᱷᱤᱱᱟᱹᱝ ᱫᱷᱤᱱᱟᱹᱝ ᱫᱚ ᱱᱟᱦᱟᱜ ᱡᱟᱦᱟᱸ ᱞᱮᱠᱟ ᱠᱷᱟᱱ ᱫᱟᱜ ᱦᱚᱸᱭ ᱫᱟᱲᱮᱭᱟᱜᱼᱟ, ᱪᱮᱫᱟᱜ ᱥᱮ ᱦᱚᱞᱟ ᱢᱟᱫᱷᱮᱨ ᱠᱷᱚᱱᱟᱜ ᱫᱤᱱ ᱫᱷᱟᱨᱟ ᱜᱮ, ᱟᱹᱭᱩᱵ ᱵᱮᱲᱟ ᱫᱚ ᱫᱤᱱ ᱫᱷᱟᱨᱟ ᱜᱮ ᱫᱟᱜᱮᱜᱼᱟ᱾ ᱟᱫᱚ ᱫᱟᱜ ᱮ ᱧᱩᱨᱮᱫ ᱛᱮ ᱱᱟᱦᱟᱜ ᱠᱤᱪᱷᱤ ᱢᱳᱥᱚᱢ ᱯᱟᱜᱚ ᱠᱚ ᱢᱟᱱᱮ ᱩᱱᱟᱹᱜ ᱩᱫᱽᱜᱟᱹᱨ ᱠᱚ ᱵᱟᱭ ᱵᱩᱡᱷᱟᱹᱜ ᱠᱟᱱᱟ᱾ ᱟᱨ ᱱᱚᱣᱟ ᱜᱟᱹᱰᱤ ᱛᱮᱜᱮ ᱱᱟᱦᱟᱜ ᱤᱧ ᱥᱮᱱᱚᱜᱼᱟ ᱛᱟᱵᱚᱱ ᱟᱛᱨᱟ ᱫᱚ ᱱᱟᱦᱟᱜ, ᱟᱨ ᱟᱛᱨᱟ ᱵᱷᱳᱨ ᱱᱟᱦᱟᱜ ᱥᱮᱱ ᱠᱟᱛᱮᱫ ᱱᱟᱦᱟᱜ ᱟᱨ ᱵᱟᱫ ᱵᱟᱹᱠᱤ ᱫᱚ ᱟᱨᱦᱚᱸ ᱮᱴᱟᱜ ᱜᱟᱹᱰᱤ ᱱᱟᱦᱟᱜ ᱪᱮᱧᱡᱽ ᱦᱩᱭᱩᱜᱼᱟ ᱛᱟᱵᱚᱱ᱾ ᱤᱭᱳ, ᱡᱟᱹᱥᱛᱤ ᱠᱚᱫᱚ ᱟᱞᱚᱢ ᱞᱮᱴᱤᱧᱟ ᱫᱟ, ᱫᱟᱠᱟ ᱠᱚ ᱞᱩ ᱵᱟᱲᱟ ᱠᱟᱛᱮᱫ ᱵᱤᱫᱟᱹᱭ ᱠᱟᱹᱧ ᱢᱮ᱾ ᱵᱟᱹᱥᱭᱟᱹᱢ ᱢᱟᱹᱰᱤ ᱫᱟᱠᱟ ᱦᱚᱸ ᱛᱟᱵᱚᱱᱮ ᱞᱩ ᱩᱛᱟᱹᱨ ᱜᱚᱫ ᱟᱹᱫᱤᱧᱟ ᱤᱧ ᱟᱭᱳ᱾ ᱟᱨ ᱱᱚᱣᱟ ᱫᱚ ᱢᱟᱹᱰᱤ ᱫᱟᱠᱟ ᱠᱟᱱᱟ ᱛᱟᱵᱚᱱ, ᱱᱚᱣᱟ ᱫᱚ ᱱᱟᱦᱟᱜ ᱥᱤᱢ ᱵᱤᱞᱤ ᱵᱷᱟᱡᱟ, ᱟᱨ ᱱᱚᱣᱟ ᱫᱚ ᱦᱩᱭᱩᱜ ᱠᱟᱱᱟ ᱠᱩᱵᱤ ᱯᱚᱴᱚᱢ ᱟᱨ ᱵᱤᱞᱟᱹᱛᱤ ᱩᱛᱩ ᱱᱟᱦᱟᱜ ᱛᱟᱵᱚᱱ᱾ ᱟᱨ ᱢᱟᱹᱱ ᱢᱟᱹᱪᱤ ᱨᱮ ᱫᱩᱲᱩᱵ ᱠᱟᱛᱮᱫ ᱜᱮ ᱡᱚᱢ ᱦᱩᱭᱩᱜᱼᱟ ᱛᱟᱵᱚᱱ᱾ ᱟᱨ ᱱᱮᱰᱮ ᱜᱮ ᱱᱟᱦᱟᱜ ᱤᱧ ᱡᱚᱢᱟ, ᱟᱨ ᱵᱟᱠᱷᱟᱱ ᱫᱚ ᱯᱟᱱ ᱜᱟᱸᱰᱚ ᱠᱟᱛᱮᱫ᱾ ᱟᱨ ᱱᱚᱣᱟ ᱫᱚ ᱱᱟᱦᱟᱜ ᱯᱮᱸᱭᱟᱡᱽ ᱠᱟᱱᱟ ᱛᱟᱵᱚᱱ, ᱟᱨ ᱱᱚᱣᱟ ᱫᱚ ᱵᱩᱞᱩᱝ᱾ ᱟᱨ ᱛᱮᱦᱮᱧᱟᱜ ᱵᱟᱹᱥᱭᱟᱹᱢ ᱢᱟᱹᱰᱤ ᱫᱟᱠᱟ ᱫᱚ ᱤᱱᱟᱹᱜ ᱜᱮ ᱛᱟᱵᱚᱱ, ᱟᱨ ᱱᱚᱣᱟ ᱠᱚ ᱡᱚᱢ ᱵᱟᱲᱟ ᱠᱟᱛᱮᱫ ᱜᱮ ᱱᱟᱦᱟᱜ ᱤᱧ ᱵᱤᱫᱟᱹᱭᱚᱜᱼᱟ᱾ ᱵᱤᱫᱟᱹᱭ ᱠᱟᱹᱧᱟ ᱵᱟᱪᱚ᱾ ᱦᱳᱭ᱾ ᱟᱨ ᱟᱞᱚᱢ ᱫᱩᱠᱩᱜᱼᱟ᱾ ᱟᱫᱚ ᱟᱢ ᱜᱮᱢ ᱪᱟᱞᱟᱜ ᱠᱟᱱᱟ᱾ ᱟᱨ ᱡᱟᱦᱟᱸ ᱥᱮᱫ ᱤᱧ ᱥᱮᱱᱚᱜ ᱠᱟᱱᱟ ᱟᱹᱰᱤ ᱥᱚᱠᱛᱚᱢ ᱫᱩᱠᱩᱜᱼᱟ᱾ ᱟᱫᱚ ᱛᱮᱦᱮᱧ ᱢᱟ ᱥᱮᱱ ᱢᱟᱧ ᱥᱮᱱᱚᱜ ᱠᱟᱱ ᱜᱮ ᱟᱹᱰᱤ ᱥᱟᱺᱜᱤᱧ ᱫᱤᱥᱚᱢ ᱜᱮ, ᱟᱫᱚ ᱛᱮᱦᱮᱧ ᱦᱚᱸ ᱟᱞᱚᱢ ᱫᱩᱠᱩᱜᱼᱟ᱾ ᱦᱤᱡᱩᱜ ᱠᱟᱱ ᱜᱮ ᱫᱚ ᱱᱟᱦᱟᱜ ᱤᱧ᱾ ᱟᱫᱚ ᱠᱟᱹᱢᱤ ᱠᱚᱜᱮ ᱱᱚᱜᱼᱚ ᱱᱚᱝᱠᱟ ᱦᱚᱞᱚ ᱜᱚᱪᱚᱜ ᱠᱟᱱᱟ ᱵᱟᱹᱦᱩ ᱵᱟᱝᱛᱮ᱾ ᱚᱱᱟᱜᱮ ᱫᱩᱠᱤᱧ ᱵᱩᱡᱷᱟᱹᱣᱟ, ᱵᱟᱹᱦᱩ ᱵᱟᱹᱧ ᱟᱹᱜᱩ ᱫᱟᱲᱮᱭᱟᱠᱚ ᱠᱟᱱᱟ᱾ ᱫᱤᱱ ᱜᱮ ᱵᱟᱹᱦᱩ ᱠᱟᱛᱷᱟ ᱢᱮᱱ ᱧᱚᱜ ᱤᱧᱟ᱾ ᱟᱨ ᱯᱩᱨᱟᱹᱯᱩᱨᱤ ᱥᱟᱡᱟᱣ ᱥᱟᱯᱲᱟᱣ ᱩᱛᱟᱹᱨ ᱦᱩᱭᱱᱟ᱾ ᱴᱟᱭᱤᱢ ᱥᱟᱰᱮᱱᱟ ᱛᱟᱵᱚᱱ 12:14, ᱟᱨ ᱤᱧ ᱦᱚᱸᱧ ᱚᱰᱚᱠ ᱩᱛᱟᱹᱨᱚᱜᱼᱟ ᱱᱤᱛᱚᱜ ᱫᱚ᱾ ᱟᱨ ᱱᱚᱜᱼᱚ ᱱᱚᱝᱠᱟ ᱫᱷᱟᱨᱟ ᱥᱤᱢᱯᱩᱞ ᱫᱷᱟᱨᱟ ᱜᱮ ᱱᱟᱜ ᱥᱟᱡᱟᱣ ᱥᱟᱯᱲᱟᱣ ᱠᱚᱫᱚ ᱦᱩᱭ ᱟᱠᱟᱱᱟ ᱛᱟᱵᱚᱱ᱾ ᱟᱨ ᱟᱯᱱᱟᱨ ᱢᱟ ᱡᱟᱦᱟᱸ ᱛᱤᱱᱟᱹᱜ ᱥᱟᱡᱟᱣ ᱥᱟᱯᱲᱟᱣ ᱨᱮᱦᱚᱸ ᱥᱮᱭ ᱤᱱᱠᱟᱹ ᱜᱮ ᱧᱮᱧᱮᱞ ᱫᱚ ᱟᱯᱱᱟᱨ ᱢᱟ᱾ ᱚᱱᱟ ᱦᱤᱥᱟᱹᱵ ᱛᱮ ᱱᱟᱜ ᱱᱚᱝᱠᱟ ᱥᱤᱢᱯᱩᱞ ᱫᱷᱟᱨᱟ ᱜᱮ ᱥᱟᱡᱟᱣ ᱥᱟᱯᱲᱟᱣ ᱦᱩᱭ ᱟᱠᱟᱱᱟ᱾ ᱟᱨ ᱱᱚᱣᱟ ᱟᱭᱳ ᱦᱚᱸᱭ ᱥᱟᱯᱷᱟ ᱵᱟᱲᱟ ᱜᱚᱫ ᱟᱹᱫᱤᱧᱟ ᱛᱟᱵᱚᱱ ᱱᱚᱣᱟ ᱵᱩᱴ, ᱱᱚᱣᱟ ᱵᱩᱴ ᱦᱚᱨᱚᱜ ᱠᱟᱛᱮ ᱱᱟᱜ ᱤᱧ ᱩᱴᱷᱟᱹᱣ ᱩᱛᱟᱹᱨᱚᱜᱼᱟ᱾ ᱟᱨ ᱛᱟᱵᱚᱱᱤᱧ ᱩᱴᱷᱟᱹᱣ ᱠᱟᱱ ᱫᱚ ᱱᱟᱦᱟᱜ, ᱚᱱᱟ ᱦᱤᱥᱟᱹᱵ ᱛᱮ ᱟᱭᱳ ᱯᱩᱨᱟᱹ ᱫᱩᱠ ᱪᱤᱱᱛᱟᱹ ᱨᱮ ᱢᱮᱱᱟᱭᱟ, ᱯᱩᱨᱟᱹ ᱫᱟᱭᱟ ᱜᱮ ᱫᱩᱲᱩᱵ ᱟᱠᱟᱱᱟ᱾ ᱭᱳ, ᱭᱳ, ᱪᱤᱱᱛᱟᱹᱜ ᱠᱟᱱᱟᱢ ᱥᱮ ᱪᱮᱫ? ᱥᱤᱛᱩᱝ ᱥᱤᱛᱩᱝ ᱮᱢ ᱪᱤᱱᱛᱟᱹᱧ ᱠᱟᱱᱟ, ᱚᱰᱚᱠᱚᱜ ᱠᱟᱹᱱᱟᱹᱧ ᱵᱟᱪᱮ᱾ ᱟᱨ ᱥᱟᱹᱨᱫᱤ ᱥᱤᱛᱩᱝ ᱵᱮᱲᱟ ᱤᱧ ᱠᱷᱚᱱᱟᱜ ᱦᱩᱰᱤᱧ ᱵᱤᱴᱤ ᱦᱚᱸ ᱩᱛᱩ ᱪᱚᱸᱫᱟᱭ ᱪᱷᱩᱴᱟᱹᱣ ᱠᱟᱱᱟ ᱛᱟᱵᱚᱱ᱾ ᱟᱨ ᱨᱚᱠᱚᱡ ᱱᱟᱦᱟᱜ ᱩᱛᱩᱭᱮᱫ ᱠᱚᱣᱟ᱾ ᱫᱟᱹᱭ ᱦᱚᱲᱮ ᱟᱹᱜᱩ ᱦᱚᱴᱚ ᱧᱚᱜ ᱠᱟᱫ ᱠᱚᱣᱟ ᱛᱚ, ᱮᱱᱠᱷᱟᱱ ᱱᱤᱛᱚᱜ ᱥᱤᱛᱩᱝ ᱵᱮᱲᱟ ᱟᱨ ᱫᱤᱱᱟᱹ ᱛᱮᱫᱚ ᱠᱚ ᱵᱮᱠᱟᱨᱚᱜᱼᱟ, ᱚᱱᱟᱛᱮ ᱯᱩᱨᱟᱹ ᱩᱛᱩ ᱪᱚᱸᱫᱟᱭ ᱪᱷᱩᱴᱟᱹᱣ ᱠᱟᱱᱟ᱾ 500 ᱫᱤᱭᱚ ᱵᱟᱵᱩ᱾ 500? ᱟᱨ ᱨᱟᱭᱨᱚᱝᱯᱩᱨ ᱥᱮᱴᱮᱨᱚᱜ ᱛᱮᱜᱮ ᱛᱟᱵᱚᱱ ᱟᱹᱰᱤ ᱠᱚᱥᱴᱚ ᱵᱩᱡᱷᱟᱹᱣᱮᱱᱟ᱾ ᱟᱨ ᱥᱮᱱᱚᱜ ᱢᱟ ᱱᱟᱦᱟᱜ ᱟᱨᱦᱚᱸ ᱟᱹᱰᱤ ᱥᱟᱺᱜᱤᱧ ᱵᱟᱹᱠᱤ ᱢᱮᱱᱟᱜ ᱜᱮᱭᱟ᱾ ᱟᱫᱚ ᱡᱚᱴᱟᱣ ᱠᱚᱲᱟ ᱱᱟᱦᱟᱜ ᱤᱧ ᱛᱟᱺᱜᱤ ᱟᱠᱟᱫᱮᱭᱟ, ᱩᱱᱤ ᱦᱮᱡ ᱮᱱᱠᱷᱟᱱᱤᱧ ᱩᱴᱷᱟᱹᱣᱟ ᱛᱟᱵᱚᱱ᱾ ᱟᱨ ᱟᱹᱰᱤ ᱴᱷᱤᱠ ᱡᱟᱭᱜᱟ ᱨᱮᱜᱮ ᱛᱤᱸᱜᱩ ᱟᱠᱟᱱᱟ ᱛᱟᱵᱚᱱ ᱱᱚᱰᱮ ᱯᱚᱭᱰᱚ, ᱢᱟᱱᱮ ᱚᱱᱟ ᱱᱩᱲᱤᱭᱟᱹ ᱫᱟᱜ ᱠᱟᱹᱴᱤᱡ ᱧᱩ ᱧᱚᱜᱟ ᱱᱚᱰᱮ, ᱯᱚᱭᱰᱚ ᱯᱟᱱᱤ᱾ ᱯᱚᱭᱰᱚ ᱯᱟᱱᱤ ᱠᱮᱢᱛᱤ ᱢᱚᱣᱥᱟ? ᱠᱳᱴᱟ 50 ᱮᱴᱟ? ᱮᱴᱟ 50? ᱚᱦᱚ᱾ ନା, ଆଜିକାଲି ରେଟ୍ ବଢ଼ିଗଲା ନା କ'ଣ? ରେଟ୍ ବଢ଼ି ଯାଇଛି ଲୋ ବା। 60 ᱴᱟᱠᱟ ᱵᱟᱞᱟ ᱯᱚᱭᱰᱚ ᱫᱟᱜ ᱧᱩ ᱠᱮᱫ ᱛᱟᱵᱚᱱ᱾ ᱮᱴᱟ ᱱᱤᱭᱟᱹ᱾ ᱟᱨ ᱧᱮᱞ ᱧᱮᱞ ᱛᱮ ᱯᱟᱨᱴᱤ ᱦᱚᱸᱭ ᱥᱮᱴᱮᱨᱮᱱᱟ᱾ ᱟᱨ ᱡᱟᱣ ᱡᱟᱣ ᱠᱷᱚᱱᱟᱜ ᱛᱮᱦᱮᱧ ᱫᱚ ᱟᱹᱰᱤ ᱜᱷᱟᱹᱲᱤᱠ ᱤᱧ ᱛᱟᱺᱜᱤ ᱠᱮᱫᱟ᱾ ᱯᱟᱨᱴᱤ ᱩᱱᱟᱹᱜ ᱮᱢ ᱞᱮᱴ ᱠᱮᱜᱼᱟ, ᱢᱟᱱᱮ ᱪᱮᱫ ᱟᱨᱤᱧ ᱢᱮᱛᱟᱢᱟ᱾ ᱯᱟᱨᱴᱤ ᱱᱚᱣᱟ ᱦᱮᱸ? ᱦᱮᱸ? ᱱᱚᱣᱟᱧ ᱮᱢᱟᱢᱟ? ᱟᱫᱚ ᱟᱢ ᱢᱤᱛᱟᱹᱧ ᱠᱷᱟᱱᱮᱢ ᱮᱢᱟᱢᱟᱹᱧ, ᱢᱤᱫ ᱫᱤᱱ ᱞᱟᱹᱜᱤᱫ ᱫᱚ ᱵᱟᱹᱧ ᱮᱢᱟᱢᱟ, ᱮᱢᱟᱢᱟᱹᱧ ᱢᱟᱱᱮ ᱤᱫᱤ ᱢᱮ, ᱟᱢ ᱡᱟᱦᱟᱸ ᱛᱤᱱᱟᱹᱜ ᱫᱤᱱ ᱠᱩᱥᱤᱛᱮ ᱫᱚᱦᱚ ᱥᱟᱱᱟᱢ ᱠᱟᱱᱟ ᱤᱱᱟᱹᱜ ᱫᱤᱱ ᱫᱚᱦᱚᱭ ᱢᱮ᱾ ᱟᱨ ᱵᱟᱨ ᱯᱮ ᱫᱤᱱ ᱞᱟᱹᱜᱤᱫ ᱫᱚ ᱵᱟᱹᱧ ᱮᱢᱟᱢᱟ, ᱤᱫᱤ ᱠᱷᱟᱱᱮᱢ ᱤᱫᱤ ᱢᱮ, 1 ᱵᱚᱪᱷᱚᱨ ᱜᱟᱱ ᱫᱚᱦᱚᱭ ᱢᱮ᱾ ᱪᱮᱫ ᱮᱢ ᱢᱮᱱᱮᱫᱼᱟ? ᱟᱨ ᱟᱹᱰᱤ ᱜᱷᱟᱹᱲᱤᱡ ᱤᱧ ᱛᱟᱺᱜᱤ ᱠᱮᱫ ᱢᱮᱭᱟ ᱯᱟᱴᱷᱤ, ᱡᱟᱣ ᱡᱟᱣ ᱠᱷᱚᱱᱟᱜ 3 ᱜᱷᱚᱱᱴᱟ 47 ᱥᱮᱠᱮᱱᱰ 48 ᱢᱤᱱᱤᱴ ᱫᱚ ᱢᱟᱢᱩᱞᱤ ᱠᱟᱛᱷᱟ ᱠᱟᱱᱟ? ᱤᱧ ᱢᱮᱱᱟ ᱯᱟᱴᱷᱤ ᱫᱚ ᱛᱮᱦᱮᱧ ᱫᱚ ᱵᱟᱭ ᱦᱤᱡᱩᱜᱼᱟ ᱯᱟᱞᱮᱱ, ᱮᱲᱮ ᱠᱤᱫᱤᱧᱟᱭ᱾ ᱟᱫᱚ ᱢᱮᱱᱮᱫ ᱟᱹᱧ ᱡᱩᱫᱤ ᱜᱮ ᱛᱮᱦᱮᱧ ᱯᱟᱴᱷᱤ ᱵᱟᱭ ᱦᱤᱡᱩᱜᱼᱟ, ᱮᱱᱠᱷᱟᱱ ᱫᱚ ᱛᱚᱯᱚᱞ ᱥᱟᱹᱜᱟᱹᱭ ᱫᱚ ᱯᱩᱨᱟᱹ ᱛᱚᱯᱟ ᱩᱛᱟᱹᱨᱚᱜᱼᱟ ᱟᱨ ᱟᱜᱟᱢ ᱦᱚᱸ ᱧᱩᱛᱟᱹᱛ ᱩᱛᱟᱹᱨᱚᱜᱼᱟ᱾ ᱟᱫᱚᱢ ᱦᱮᱡ ᱮᱱᱟ, ᱚᱱᱟᱜᱮ ᱠᱩᱥᱤᱧ ᱵᱩᱡᱷᱟᱹᱣ ᱠᱮᱫᱼᱟ, ᱡᱟᱦᱟᱸ ᱛᱤᱱᱟᱹᱜ ᱞᱮᱴ ᱯᱚᱨᱮ ᱦᱚᱸ᱾ ᱵᱟᱝᱟ, ᱦᱮᱸ? ᱟᱹᱰᱤ ᱮᱱᱟᱝ ᱠᱷᱚᱱ ᱜᱮ ᱟᱫᱚ ᱜᱟᱹᱰᱤ ᱠᱟᱹᱴᱤᱡ ᱤᱧᱟᱹᱜ ᱵᱟᱹᱪᱩᱜᱼᱟ ᱥᱮ᱾ ᱟᱪᱪᱷᱟ, ᱟᱨ ᱯᱩᱨᱟᱹ ᱦᱤᱨᱳ ᱠᱟᱛᱮᱫ ᱜᱮᱢ ᱦᱮᱡ ᱮᱱᱟ? ᱵᱟᱝ, ᱤᱧ ᱫᱚ ᱡᱚᱛᱚ ᱫᱤᱱ ᱱᱚᱝᱠᱟ ᱜᱮᱢ ᱧᱟᱢᱤᱧᱟ᱾ ᱟᱪᱪᱷᱟ᱾ ᱟᱨ ᱱᱩᱭ ᱫᱚ ᱟᱢᱤᱡ ᱟᱹᱰᱤ ᱢᱟᱨᱟᱝ ᱯᱷᱮᱱ ᱠᱟᱱᱟᱭ᱾ ᱦᱮᱸ? ᱟᱹᱰᱤ ᱢᱟᱨᱟᱝ ᱯᱷᱮᱱ ᱠᱟᱱᱟᱭ᱾ ᱟᱨ ᱛᱟᱵᱚᱱ ᱠᱤᱝᱯᱷᱤᱥᱟᱨ ᱦᱟᱛᱟ ᱰᱮᱨᱟ ᱥᱮᱴᱮᱨ ᱠᱟᱛᱮ ᱱᱤᱛᱚᱜ ᱫᱚ ᱠᱤᱝᱯᱷᱤᱥᱟᱨ ᱦᱟᱛᱟ ᱰᱮᱨᱟ ᱠᱷᱚᱱᱟᱜ ᱫᱚ ᱱᱟᱦᱟᱜ ᱵᱤᱫᱟᱹᱭ ᱦᱩᱭᱩᱜ ᱠᱟᱱᱟ, ᱢᱮᱱᱫᱚ ᱱᱟᱦᱟᱜ ᱡᱷᱟᱲᱠᱷᱚᱸᱰ ᱫᱤᱥᱚᱢ ᱥᱮᱴᱮᱨ ᱩᱛᱟᱹᱨ ᱦᱩᱭᱱᱟ᱾ ᱟᱨ ᱴᱟᱭᱤᱢ ᱫᱚ ᱱᱟᱦᱟᱜ ᱥᱟᱰᱮᱭᱮᱱᱟ ᱱᱤᱛᱚᱜ 3:30 ᱵᱟᱡᱮ᱾ ᱟᱨ ᱱᱤᱛᱚᱜ ᱟᱨᱦᱚᱸ ᱴᱟᱴᱟ ᱞᱤᱧ ᱥᱮᱱᱚᱜᱼᱟ ᱛᱟᱵᱚᱱ ᱯᱟᱴᱷᱤ ᱥᱟᱞᱟᱜ᱾ ᱟᱨ ᱱᱮᱰᱮ ᱠᱚᱲᱟ ᱠᱚ ᱢᱮᱱᱟᱜ ᱠᱚᱣᱟ, ᱨᱚᱧᱡᱤᱛ ᱵᱚᱠᱚᱧ ᱛᱟᱠᱚ ᱟᱹᱛᱩ ᱨᱮᱱ ᱠᱚᱲᱟ ᱠᱚ ᱢᱮᱱᱟᱜ ᱠᱚᱣᱟ, ᱱᱟᱨᱟᱱᱫᱟ ᱠᱚ ᱢᱮᱱᱟᱜ ᱠᱚᱣᱟ᱾ ᱟᱫᱚ ᱫᱮᱠᱷᱟᱣ ᱠᱚᱫᱚ ᱵᱟᱹᱧ ᱫᱮᱠᱷᱟᱣᱮᱫ ᱠᱚᱣᱟ ᱛᱟᱵᱚᱱ᱾ ᱟᱨ ᱜᱚᱨᱟᱫᱟ, ᱨᱚᱧᱡᱤᱛ ᱵᱚᱠᱚᱧ ᱠᱚᱫᱚ ᱱᱟᱦᱟᱜ ᱯᱞᱮᱭᱟᱨᱥ ᱠᱚᱫᱚ ᱚᱱᱠᱟ ᱫᱚ ᱵᱟᱹᱪᱩᱜ ᱠᱚᱣᱟ᱾ ᱨᱚᱧᱡᱤᱛ ᱵᱚᱠᱚᱧ ᱛᱟᱠᱚ ᱟᱹᱛᱩ ᱨᱮᱱ ᱱᱟᱦᱟᱜ ᱵᱟᱨᱭᱟ ᱯᱮᱭᱟ ᱠᱚᱲᱟ ᱯᱞᱮᱭᱟᱨ ᱱᱟᱦᱟᱜ ᱢᱮᱱᱟᱜ ᱠᱚᱣᱟ, ᱟᱨᱟᱢ ᱵᱟᱲᱟ ᱧᱚᱜ ᱟᱠᱟᱱᱟ ᱠᱚ ᱛᱟᱵᱚᱱ᱾ ᱟᱫᱚ ᱟᱹᱞᱤᱧ ᱦᱚᱸᱞᱤᱧ ᱩᱴᱷᱟᱹᱣ ᱩᱛᱟᱹᱨᱚᱜᱼᱟ ᱚᱱᱟ ᱵᱟᱭᱤᱠ ᱛᱮᱜᱮ ᱱᱟᱦᱟᱜ᱾ A few moments later. ᱵᱚᱠᱚᱧ ᱡᱚᱦᱟᱨ ᱜᱮ᱾ ᱡᱚᱦᱟᱨ ᱜᱮ᱾ ᱟᱨ ᱟᱹᱰᱤ ᱫᱤᱱ ᱯᱚᱨᱮ᱾ ᱚᱱᱠᱟ ᱜᱮ, ᱟᱹᱰᱤ ᱫᱤᱱ ᱯᱚᱨᱮ ᱜᱮ᱾ ᱟᱨ ᱦᱤᱲᱤᱧ ᱠᱤᱫᱤᱧᱟᱢ ᱪᱚᱢ ᱩᱭᱦᱟᱹᱨ ᱟᱠᱟᱫᱤᱧ ᱜᱮᱭᱟ? ᱵᱟᱝᱟ, ᱟᱢ ᱢᱟ ᱫᱤᱞ ᱨᱮᱜᱮ ᱢᱮᱱᱟᱢ ᱫᱚ᱾ ᱪᱤᱠᱟᱹᱧ ᱦᱤᱲᱤᱧ ᱢᱮᱭᱟ? ᱟᱢᱟᱜ ᱠᱚᱲᱟᱢ ᱵᱷᱤᱛᱟᱹᱨ ᱨᱮ ᱢᱤᱱᱟᱹᱧ ᱜᱮᱭᱟ ᱛᱚ? ᱦᱳᱭ, ᱮᱠᱫᱚᱢ ᱱᱚᱛᱮ ᱨᱮ᱾ ᱵᱟᱢ ᱚᱰᱚᱠ ᱵᱟᱦᱨᱮ ᱟᱠᱟᱫᱤᱧᱟ ᱛᱚ? ᱵᱟᱝᱟ᱾ ᱟᱪᱪᱷᱟ᱾ ᱟᱢᱟᱜ ᱡᱟᱭᱜᱟ ᱫᱚ ᱵᱟᱠᱚ ᱨᱮᱡ ᱫᱟᱲᱮᱭᱟᱜᱼᱟ ᱚᱠᱚᱭ ᱦᱚᱸ᱾ ᱱᱚᱣᱟ ᱰᱟᱭᱞᱚᱜ ᱮᱢ ᱯᱷᱚᱠᱟ ᱧᱚᱜ ᱜᱮᱭᱟ ᱥᱮᱫᱟᱭ ᱠᱷᱚᱱᱟᱜ ᱪᱮ? ᱟᱨ ᱱᱟᱯᱟᱭ ᱱᱤᱛᱚᱜ ᱜᱮ? ᱱᱤᱛᱚᱜ ᱜᱮ? ᱟᱢᱟᱜ ᱛᱟᱺᱜᱤ ᱛᱟᱲᱟᱜ ᱨᱮᱜᱮ ᱛᱟᱦᱮᱸ ᱦᱩᱭ ᱞᱮᱱᱟ᱾ ᱟᱨ ᱯᱨᱮᱠᱴᱤᱥ ᱨᱮ ᱯᱩᱨᱟᱹ ᱢᱮᱱᱟᱢ ᱯᱟᱞᱮ? ᱦᱳᱭ, ᱤᱱᱠᱟᱹ ᱯᱨᱮᱠᱴᱤᱥ ᱵᱟᱲᱟ ᱦᱩᱭᱩᱜ ᱠᱟᱱᱟ, ᱟᱨ ᱪᱤᱠᱟᱹᱭᱟᱢ? ᱟᱪᱪᱷᱟ᱾ ᱟᱨ ᱚᱲᱟᱜ ᱠᱚᱨᱮ ᱱᱟᱯᱟᱭ ᱵᱟᱲᱟ ᱜᱮ? ᱱᱟᱯᱟᱭ ᱵᱟᱲᱟ ᱜᱮ ᱮᱠᱫᱚᱢ᱾ ᱦᱳᱭ ᱛᱚ᱾ ᱟᱫᱚ ᱱᱚᱜᱼᱚᱭ ᱱᱚᱝᱠᱟ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ, ᱟᱹᱰᱤ ᱫᱤᱱ ᱯᱚᱨᱮ ᱜᱮ ᱡᱷᱟᱲᱠᱷᱚᱸᱰ ᱫᱤᱥᱚᱢ ᱦᱚᱸ ᱦᱮᱡ ᱦᱩᱭᱩᱜ ᱠᱟᱱ ᱫᱚ᱾ ᱟᱨ ᱞᱟᱹᱭ ᱢᱮ ᱠᱷᱚᱵᱚᱨ ᱠᱚ᱾ ᱠᱷᱚᱵᱚᱨ ᱠᱚ ᱴᱷᱤᱠ ᱜᱮᱭᱟ, ᱟᱢ ᱜᱮ ᱱᱚᱛᱮᱢ ᱦᱮᱡ ᱟᱠᱟᱱᱟ ᱮᱱᱠᱷᱟᱱ᱾ ᱦᱳᱭ, ᱟᱫᱚ ᱦᱤᱡᱩᱜ ᱠᱷᱟᱱᱤᱧ ᱦᱤᱨᱤ ᱛᱟᱨᱟ ᱧᱚᱜ ᱢᱮᱜᱮ, ᱵᱟᱠᱷᱟᱱ ᱮᱢ ᱟᱹᱲᱤᱥᱚᱜᱼᱟ᱾ ᱦᱳᱭ᱾ ᱵᱟᱠᱷᱟᱱ ᱮᱢ ᱟᱹᱲᱤᱥᱚᱜᱼᱟ, ᱵᱟᱠᱷᱟᱱ ᱮᱢ ᱢᱮᱱᱟ ᱦᱮᱡ ᱞᱮᱱᱟ ᱵᱟᱭ ᱦᱤᱨᱤ ᱞᱤᱫᱤᱧᱟ᱾ ᱟᱹᱰᱤ ᱫᱚᱧ ᱟᱹᱲᱤᱥᱚᱜ ᱜᱮᱭᱟ, ᱵᱟᱢ ᱦᱤᱨᱤᱧ ᱠᱷᱟᱱ ᱫᱚ᱾ ᱟᱫᱚ ᱵᱟᱹᱧ ᱟᱹᱲᱤᱥ ᱦᱚᱪᱚ ᱢᱮᱫᱚ᱾ ᱦᱳᱭ᱾ ᱟᱪᱪᱷᱟ, ᱴᱷᱤᱠ ᱜᱮᱭᱟ ᱛᱚᱵᱮ, ᱫᱮᱞᱟ᱾ ᱟᱨ ᱱᱤᱛᱚᱜ ᱫᱚ ᱱᱟᱦᱟᱜ ᱢᱮᱱᱟᱜ ᱞᱮᱭᱟ ᱛᱟᱵᱚᱱ ᱠᱚᱨᱚᱱᱰᱤ ᱵᱟᱡᱟᱨ ᱨᱮ᱾ ᱟᱨ ᱪᱮᱫ ᱪᱚ ᱱᱟᱦᱟᱜ ᱞᱮ ᱧᱩ ᱵᱟᱲᱟ ᱧᱚᱜᱟ, ᱪᱮ ᱞᱮ ᱡᱚᱢ ᱵᱟᱲᱟ ᱧᱚᱜᱟ᱾ ᱤᱱᱟᱹ ᱯᱚᱨᱮ ᱱᱟᱦᱟᱜ ᱟᱨᱚ ᱴᱟᱴᱟ ᱥᱮᱫ ᱞᱤᱧ ᱥᱮᱱ ᱧᱚᱜᱟ ᱱᱩᱭ ᱵᱚᱠᱚᱧ ᱥᱟᱞᱟᱜ ᱫᱚ ᱱᱟᱦᱟᱜ ᱛᱟᱵᱚᱱ᱾ ᱱᱚᱜᱼᱚ ᱱᱚᱝᱠᱟ ᱛᱟᱵᱚᱱ ᱦᱟᱸᱜ ᱱᱤᱛᱚᱜ ᱫᱚ ᱠᱚᱨᱚᱱᱰᱤ ᱵᱟᱡᱟᱨ᱾ ᱟᱨ ᱱᱤᱛᱚᱜ ᱫᱚᱞᱮ ᱧᱩ ᱧᱚᱜᱟ ᱛᱟᱵᱚᱱ ᱵᱚᱠᱚᱧ ᱥᱟᱞᱟᱜ ᱨᱮᱰ ᱵᱩᱞ, ᱫᱟᱲᱮ ᱰᱷᱮᱨᱚᱜᱼᱟ᱾ ᱵᱟ ᱯᱟᱴᱤ? ᱦᱟᱹᱛᱤ ᱥᱟᱞᱟᱜ ᱛᱟᱯᱟᱢ ᱥᱟᱱᱟᱢ ᱱᱚᱣᱟᱢ ᱧᱩ ᱟᱠᱟᱫ ᱠᱷᱟᱱ ᱟᱹᱰᱤ ᱫᱟᱲᱮ ᱦᱤᱡᱩᱜᱼᱟ᱾ ᱥᱟᱹᱨᱤ ᱜᱮ ᱪᱮ? ᱧᱩ ᱵᱤᱰᱟᱹᱣᱮᱫ ᱞᱮ ᱛᱟᱵᱚᱱ ᱱᱚᱜᱼᱚ ᱱᱚᱝᱠᱟ ᱨᱮᱰ ᱵᱩᱞ ᱵᱚᱠᱚᱧ ᱥᱟᱞᱟᱜ ᱟᱹᱰᱤ ᱫᱤᱱ ᱯᱚᱨᱮ, ᱵᱟ ᱵᱚᱠᱚᱧ? ᱟᱨ ᱱᱤᱛᱚᱜ ᱫᱚ ᱱᱟᱦᱟᱜ ᱢᱮᱱᱟᱜ ᱞᱮᱭᱟ ᱛᱟᱵᱚᱱ ᱠᱚᱨᱚᱱᱰᱤ, ᱱᱚᱣᱟ ᱵᱷᱤᱛᱟᱹᱨ, ᱱᱚᱣᱟ ᱪᱮᱫ ᱠᱚᱢᱯᱞᱮᱠᱥ᱾ ᱟᱨ ᱴᱟᱴᱟ ᱵᱟᱡᱟᱨ, ᱫᱷᱟᱹᱛᱠᱤᱰᱤ ᱵᱟᱡᱟᱨ, ᱴᱟᱴᱟ ᱵᱟᱡᱟᱨ, ᱫᱷᱟᱹᱛᱠᱤᱰᱤ ᱵᱟᱡᱟᱨ, ᱵᱟᱱᱟᱨ ᱵᱟᱡᱟᱨ ᱤᱧ ᱢᱮᱥᱟ ᱠᱟᱜ ᱠᱟᱱᱟ᱾ ᱴᱟᱴᱟ ᱵᱟᱡᱟᱨ, ᱫᱷᱟᱹᱛᱠᱤᱰᱤ ᱨᱮ ᱱᱟᱦᱟᱜ ᱛᱟᱵᱚᱱ ᱱᱚᱰᱮ ᱩᱵ ᱠᱟᱹᱴᱤᱡ ᱞᱤᱧ ᱜᱮᱫ ᱵᱟᱲᱟᱭᱮᱱᱟ, ᱯᱷᱨᱮᱥ ᱵᱟᱲᱟ ᱧᱚᱜ ᱮᱱᱟᱞᱤᱧ᱾ ᱟᱫᱚ ᱱᱚᱜᱼᱚ ᱱᱚᱝᱠᱟ ᱛᱟᱵᱚᱱ ᱢᱩᱰᱨᱟᱹ ᱠᱟᱛᱮ ᱫᱚᱞᱤᱧ ᱧᱮᱞᱚᱜ ᱠᱟᱱᱟ᱾ ᱟᱨ ᱪᱮᱫ ᱞᱮᱠᱟᱞᱤᱧ ᱧᱮᱞᱚᱜ ᱠᱟᱱᱟ, ᱦᱤᱨᱳ ᱫᱷᱟᱨᱟ ᱪᱮ ᱵᱟᱝᱟ? ᱤᱧ ᱢᱟ ᱟᱹᱰᱤ ᱦᱟᱲᱟᱢ ᱫᱷᱟᱨᱟ ᱞᱮᱠᱟᱧ ᱧᱮᱞᱚᱜ ᱠᱟᱱᱟ, ᱟᱫᱚ ᱯᱟᱴᱤ ᱛᱚ ᱟᱹᱰᱤ ᱦᱤᱨᱳ ᱜᱮ ᱧᱮᱞᱚᱜ ᱠᱟᱱᱟ᱾ ᱚᱠᱷᱚᱭ ᱠᱩᱢᱟᱨ ᱞᱮᱠᱟᱢ ᱧᱮᱞᱚᱜ ᱠᱟᱱᱟ᱾ ᱦᱮᱸ? ᱤᱭᱟᱹ ᱜᱮ ᱢᱮᱱᱟᱜᱼᱟ᱾ ᱪᱮᱫ ᱞᱮᱠᱟᱛᱮ? ᱤᱧ ᱫᱚ ᱵᱟᱹᱧ ᱜᱮᱫ ᱞᱮᱱ ᱫᱚ᱾ ᱚᱠᱷᱚᱭ ᱠᱩᱢᱟᱨ ᱥᱮ ᱟᱞᱞᱩ ᱚᱨᱡᱩᱱ ᱞᱮᱠᱟᱢ ᱧᱮᱞᱚᱜ ᱠᱟᱱᱟ? ᱵᱟᱝ᱾ ᱦᱮᱸ? ᱵᱟᱝ᱾ ᱡᱚᱱᱤ ᱞᱤᱵᱷᱟᱨ ᱞᱮᱠᱟ ᱟᱞᱚᱢ ᱧᱮᱞᱚᱜ ᱠᱟᱱᱟ᱾ ᱟᱨ ᱱᱤᱛᱚᱜ ᱫᱚ ᱱᱟᱦᱟᱜ ᱛᱟᱵᱚᱱ ᱱᱚᱣᱟ ᱫᱷᱟᱹᱛᱠᱤᱰᱤ ᱢᱮᱰᱤᱠᱮᱞ ᱵᱚᱥᱛᱤ ᱨᱮ ᱱᱟᱦᱟᱜ ᱥᱮᱴᱮᱨ ᱦᱩᱭ ᱟᱠᱟᱱᱟ᱾ ᱟᱨ ᱱᱩᱭ ᱫᱚ ᱱᱟᱦᱟᱜ ᱠᱟᱱᱟᱭ, ᱴᱷᱤᱠᱟᱹ ᱟᱠᱟᱫ ᱜᱮᱭᱟ ᱱᱟᱦᱟᱜ ᱯᱮ, ᱢᱟᱲᱟᱝ ᱵᱷᱞᱚᱜ ᱨᱮᱧ ᱫᱮᱠᱷᱟᱣ ᱟᱠᱟᱫ ᱯᱮ, ᱵᱷᱤᱠᱤ ᱫᱟ᱾ ᱟᱫᱚ ᱱᱩᱭ ᱱᱟᱣᱟ ᱜᱮ ᱫᱚᱠᱟᱱᱮ ᱠᱷᱩᱞᱟᱹᱣ ᱟᱠᱟᱫ ᱛᱟᱵᱚᱱ᱾ ᱱᱚᱣᱟ ᱫᱚ ᱞᱮᱰᱤᱡᱽ ᱠᱚᱨᱱᱚᱨ, ᱞᱮᱰᱤᱡᱽ ᱠᱚᱨᱱᱚᱨ ᱱᱟ? ᱦᱮᱸ, ᱞᱮᱰᱤᱡᱽ ᱠᱚᱨᱱᱚᱨ᱾ ᱟᱨ ᱡᱟᱦᱟᱸᱭ ᱜᱮ ᱠᱤᱨᱤᱧ ᱥᱟᱱᱟ ᱯᱮ ᱠᱷᱟᱱ ᱫᱚ ᱱᱟᱦᱟᱜ ᱦᱤᱡᱩᱜ ᱯᱮ ᱛᱟᱵᱚᱱ᱾ ᱱᱚᱣᱟ ᱫᱚ ᱫᱷᱟᱹᱛᱠᱤᱰᱤ, ᱚᱱᱮ ᱚᱱᱠᱟᱧ ᱞᱟᱹᱭᱮᱫ ᱯᱮ, ᱢᱮᱰᱤᱠᱮᱞ ᱵᱚᱥᱛᱤ ᱛᱟᱵᱚᱱ᱾ ᱟᱨ ᱴᱟᱴᱟ ᱵᱟᱡᱟᱨ ᱨᱤᱧ ᱦᱤᱡᱩᱜ ᱠᱷᱟᱱ ᱡᱟᱦᱟᱸ ᱛᱤᱱᱟᱹᱜ ᱤᱧ ᱜᱚᱲᱚ ᱦᱚᱪᱚᱭ ᱠᱷᱟᱱ ᱱᱩᱭ ᱡᱚᱴᱟᱣ ᱠᱚᱲᱟ ᱜᱤᱧ ᱜᱚᱲᱚ ᱦᱚᱪᱚᱭᱟ᱾ ᱟᱹᱰᱤ ᱵᱮᱥ ᱠᱚᱲᱟ ᱠᱟᱱᱟ, ᱢᱮᱱᱫᱚ ᱱᱟᱦᱟᱜ ᱵᱷᱤᱠᱤ ᱢᱩᱠᱷᱤ ᱛᱟᱭ ᱧᱩᱛᱩᱢ᱾ ᱟᱨ ᱫᱟ, ᱠᱮᱥᱟ ᱦᱟᱞ ᱪᱟᱞ? सब बढ़िया, आप कैसे? सब बढ़िया ना। और कैसा कैसा रेट रखे हो आज? सब नॉर्मल रेट में है। Normal rate. अच्छा से जो आएगा, अच्छा से अच्छा रेट में मिलेगा। हाँ, हाँ, एकदम, एकदम। अच्छा। कम से कम रेट में। कम से कम। ᱱᱟᱣᱟ ᱱᱟᱣᱟ ᱜᱮ ᱱᱟᱦᱟᱜ ᱠᱷᱩᱞᱟᱹᱣ ᱟᱠᱟᱫ ᱛᱟᱵᱚᱱ᱾ ᱱᱩᱭ ᱦᱚᱸ ᱱᱤᱛᱚᱜ ᱵᱤᱡᱽᱱᱮᱥ ᱢᱮᱱᱮ ᱵᱮᱱᱟᱣᱮᱱᱟ᱾ ᱟᱨ ᱱᱤᱛᱚᱜ ᱫᱚ ᱱᱟᱦᱟᱜ ᱞᱤᱧ ᱥᱮᱴᱮᱨ ᱮᱱᱟ ᱛᱟᱵᱚᱱ ᱡᱩᱰᱤᱭᱳ᱾ ᱟᱨ ᱱᱚᱣᱟ ᱫᱚ ᱱᱟᱦᱟᱜ TFA academy ᱮᱱᱛᱮ ᱱᱟᱦᱟᱜ ᱢᱮᱱᱟᱜᱼᱟ ᱛᱟᱵᱚᱱ᱾ ᱚᱱᱟ ᱥᱩᱨ ᱨᱮ ᱱᱟᱦᱟᱜ ᱯᱟᱲᱟᱜ ᱠᱟᱱᱟ ᱱᱟᱦᱟᱜ ᱱᱚᱣᱟ ᱡᱩᱰᱤᱭᱳ ᱥᱳᱨᱩᱢ ᱫᱚ ᱱᱟᱦᱟᱜ᱾ ᱟᱨ ᱯᱟᱴᱤ ᱠᱟᱹᱴᱤᱡ ᱟᱥᱮᱱ ᱵᱟᱲᱟ ᱧᱚᱜ ᱜᱮ ᱠᱟᱱᱟ᱾ ᱟᱨ ᱯᱟᱴᱤ, ᱯᱟᱹᱴᱤ ᱴᱟᱴᱟ ᱵᱟᱡᱟᱨ ᱠᱟᱹᱴᱤᱡ ᱤᱧ ᱟᱥᱮᱱ ᱵᱟᱲᱟ ᱧᱚᱜ ᱠᱟᱱᱟ, ᱪᱮᱫᱟᱜ ᱥᱮ ᱴᱟᱴᱟ ᱵᱟᱡᱟᱨ ᱟᱹᱰᱤ ᱫᱤᱱᱤᱧ ᱛᱟᱦᱮᱸᱭᱮᱱᱟ, ᱵᱟᱹᱧ ᱟᱥᱮᱱ ᱠᱷᱟᱱ ᱱᱩᱭ ᱟᱹᱲᱤᱥᱚᱜ ᱠᱟᱱᱟᱭ᱾ ᱵᱚᱞᱚ ᱫᱚᱞᱤᱧ ᱵᱚᱞᱚᱭᱮᱱ ᱜᱮᱭᱟ ᱛᱟᱵᱚᱱ ᱡᱩᱰᱤᱭᱳ, ᱵᱟᱹᱞᱤᱧ ᱠᱩᱥᱤᱭᱟᱫᱼᱟ, ᱵᱟᱹᱞᱤᱧ ᱠᱤᱨᱤᱧ ᱞᱟᱜᱼᱟ ᱱᱟᱦᱟᱜ ᱛᱟᱵᱚᱱ᱾ ᱟᱫᱚ ᱱᱤᱛᱚᱜ PM mall ᱱᱟᱦᱟᱜ ᱞᱤᱧ ᱥᱮᱱᱚᱜᱼᱟ, ᱚᱸᱰᱮ ᱞᱤᱧ ᱠᱩᱥᱤᱭᱟᱜ ᱠᱷᱟᱱ ᱢᱤᱫᱴᱟᱝ ᱜᱟᱱ ᱫᱚ ᱱᱟᱦᱟᱜ ᱞᱤᱧ ᱦᱟᱛᱟᱣ ᱜᱮᱭᱟ ᱞᱤᱧ ᱢᱮᱱ ᱟᱠᱟᱫᱼᱟ᱾ ᱟᱨ ᱵᱟᱠᱷᱟᱱ ᱫᱚ ᱚᱱᱟ ᱪᱮᱫ ᱠᱚ ᱯᱟᱹᱴᱤ ᱠᱚ ᱢᱮᱱᱟ, ᱚᱱᱟ ᱞᱟᱛᱟᱨᱮᱢ ᱫᱮᱡᱚᱜ ᱠᱷᱟᱱ ᱪᱮᱛᱟᱱᱮᱢ ᱨᱟᱠᱟᱵ ᱫᱚ, ᱚᱱᱟ ᱨᱮᱦᱚᱸ ᱞᱮ ᱫᱮᱡ ᱠᱟᱛᱮ ᱞᱟᱝ ᱵᱤᱰᱟᱹᱣ ᱧᱚᱜᱟ PM mall ᱫᱚ᱾ ᱦᱮᱸ, ᱟᱹᱰᱤ ᱢᱚᱡᱟ ᱵᱩᱡᱷᱟᱹᱜᱼᱟ᱾ ᱦᱳᱭ᱾ A few moments later. ᱟᱨ ᱯᱩᱨᱟᱹᱯᱩᱨᱤ ᱥᱮᱴᱮᱨ ᱩᱛᱟᱹᱨ ᱱᱟ, ᱦᱮᱰ ᱨᱮ ᱨᱚᱲ ᱦᱚᱸ ᱵᱟᱹᱧ ᱜᱟᱱᱮᱜᱼᱟ᱾ ᱯᱩᱨᱟᱹᱯᱩᱨᱤ ᱥᱮᱴᱮᱨ ᱩᱛᱟᱹᱨ ᱱᱟᱞᱤᱧ ᱛᱟᱵᱚᱱ ᱱᱤᱛᱚᱜ ᱫᱚ ᱴᱟᱴᱟ ᱵᱟᱡᱟᱨ ᱨᱮᱱᱟᱜ ᱞᱟᱹᱴᱩ ᱢᱚᱞ, ᱢᱮᱱᱫᱚ ᱱᱟᱦᱟᱜ PM mall ᱛᱟᱵᱚᱱ᱾ ᱟᱨ ᱛᱮᱦᱮᱧ ᱨᱚᱵᱤᱵᱟᱨ ᱦᱤᱥᱟᱹᱵ ᱛᱮ ᱚᱱᱠᱟ ᱠᱚᱲᱟ ᱠᱚ ᱵᱷᱤᱲ ᱟᱠᱟᱱᱟ, ᱟᱹᱰᱤ ᱨᱮᱰᱮᱫ ᱯᱮᱰᱮᱫ ᱛᱮ ᱱᱟᱦᱟᱜ ᱞᱤᱧ ᱥᱮᱴᱮᱨ ᱟᱠᱟᱱᱟ ᱛᱟᱵᱚᱱ PM mall. ᱟᱫᱚ ᱱᱤᱛᱚᱜ ᱵᱚᱞᱚᱱᱟ ᱱᱟᱦᱟᱜ ᱞᱤᱧ, ᱦᱚᱲ ᱠᱚᱢᱟ ᱯᱮ ᱧᱮᱞ ᱫᱟᱲᱮ ᱠᱚ ᱠᱟᱱ ᱜᱮᱭᱟ ᱪᱮᱫ ᱞᱮᱠᱟ ᱵᱷᱤᱲ, ᱢᱟᱱᱮ ᱱᱤᱛᱚᱜ ᱦᱤᱡᱩᱜ ᱨᱮᱜᱮ ᱢᱮᱱᱟᱜ ᱠᱚᱣᱟ᱾ ᱴᱟᱭᱤᱢ ᱫᱚ ᱱᱟᱦᱟᱜ ᱱᱤᱛᱚᱜ 7:30 ᱵᱟᱡᱮ᱾ ᱟᱫᱚ ᱵᱷᱤᱛᱟᱹᱨ ᱞᱤᱧ ᱵᱚᱞᱚ ᱞᱮᱱ ᱜᱮ ᱱᱟᱦᱟᱜ ᱛᱤᱱᱟᱹᱜ ᱟᱨᱦᱚᱸ ᱠᱚ ᱵᱷᱤᱲ ᱟᱠᱟᱱᱟ ᱟᱨ ᱪᱮᱫ ᱠᱚ ᱱᱟᱦᱟᱜ ᱞᱤᱧ ᱠᱤᱨᱤᱧᱮᱜᱼᱟ ᱛᱟᱵᱚᱱ, ᱟᱨ ᱡᱟᱦᱟᱱᱟᱜ ᱵᱟᱝ ᱡᱟᱦᱟᱱᱟᱜ ᱫᱚ ᱱᱟᱦᱟᱜ ᱞᱤᱧ ᱠᱤᱨᱤᱧ ᱩᱛᱟᱹᱨ ᱜᱮᱭᱟ ᱛᱟᱵᱚᱱ᱾ ᱯᱟᱹᱴᱤ ᱫᱮᱞᱟ, ᱤᱧᱟᱹᱜ ᱯᱟᱹᱪᱷᱞᱟᱹ ᱨᱮᱜᱮ ᱛᱟᱦᱮᱸ ᱠᱚᱜ ᱢᱮ, ᱤᱧᱟᱹᱜ ᱯᱟᱹᱪᱷᱞᱟᱹ ᱨᱮᱜᱮ ᱛᱟᱦᱮᱸ ᱠᱚᱜ ᱢᱮ, ᱵᱟᱠᱷᱟᱱᱮᱢ ᱟᱫᱚᱜᱼᱟ᱾ ᱴᱟᱴᱟ ᱵᱟᱡᱟᱨ ᱯᱷᱟᱥᱴ ᱴᱟᱭᱤᱢ ᱦᱤᱡᱩᱜ ᱠᱟᱱ ᱞᱮᱠᱟᱧ ᱵᱩᱡᱷᱟᱹᱣᱮᱫ ᱢᱮᱭᱟ ᱯᱟᱞᱮ᱾ ᱢᱟᱲᱟᱝ ᱵᱟᱢ ᱦᱮᱡ ᱵᱟᱲᱟ ᱟᱠᱟᱱᱟ ᱥᱮ? ᱦᱮᱡ ᱟᱠᱟᱱᱟᱹᱧ ᱠᱟᱹᱴᱤᱡ᱾ ᱤᱧ ᱜᱤᱧ ᱟᱹᱜᱩ ᱟᱠᱟᱫ ᱢᱮᱭᱟ᱾ ᱦᱳᱭ, ᱟᱢ ᱜᱮ᱾ ᱟᱪᱪᱷᱟ, ᱤᱧ ᱯᱟᱹᱪᱷᱞᱟᱹ ᱨᱮᱜᱮ ᱛᱟᱦᱮᱸ ᱠᱚᱜ ᱢᱮ᱾ ᱟᱨ ᱱᱤᱛᱚᱜ ᱫᱚ ᱱᱟᱦᱟᱜ ᱯᱟᱹᱴᱤ ᱞᱤᱧ ᱴᱟᱴᱩ ᱧᱚᱜ ᱜᱮᱭᱟ ᱛᱟᱵᱚᱱ, ᱟᱨ ᱴᱟᱴᱩ ᱥᱮᱱᱴᱟᱨ ᱞᱤᱧ ᱥᱮᱴᱮᱨ ᱮᱱᱟ PM mall ᱨᱮᱱᱟᱜ᱾ ᱯᱟᱹᱴᱤ ᱴᱟᱴᱩ ᱦᱚᱪᱚ ᱪᱮᱢ? ᱚᱠᱟᱨᱮ? ᱦᱮᱸ, ᱱᱚᱝᱠᱟ ᱛᱮ᱾ ᱪᱮᱫ ᱞᱟᱝ ᱵᱮᱱᱟᱣ ᱦᱚᱪᱚᱭᱟ? ᱠᱟᱠᱲᱟ᱾ ᱟᱪᱪᱷᱟ, ᱠᱟᱠᱲᱟ? ᱦᱮᱸ᱾ ᱟᱪᱪᱷᱟ, ᱠᱩᱞᱤᱭᱟᱞᱟᱝ᱾ भाई साहब, टैटू कैसे है? 1 इंच का 500 रुपये सर। टैटू कैसे लेते हो? 1 इंच का 500 रुपये। 1 इंच का 500। ᱟᱪᱪᱷᱟ, ᱩᱱᱠᱩ ᱠᱟᱠᱲᱟ ᱫᱚ ᱪᱤᱞᱤ ᱠᱚ ᱢᱮᱛᱟ ᱠᱚᱣᱟ ᱯᱟᱹᱴᱤ? ᱠᱟᱠᱲᱟ? भाई साहब, वो क्या बोलते हैं, पता नहीं। ᱠᱟᱠᱲᱟ᱾ ᱠᱟᱠᱲᱟ ᱫᱚ ᱪᱤᱞᱤ ᱠᱚ ᱢᱮᱛᱟ ᱠᱚᱣᱟ ᱵᱟᱹᱞᱤᱧ ᱵᱟᱰᱟᱭᱟ, ᱵᱟᱹᱞᱤᱧ ᱞᱟᱹᱭ ᱵᱩᱡᱷᱟᱹᱣ ᱫᱟᱲᱮᱭᱟᱭ ᱠᱟᱱᱟ᱾ ᱯᱟᱹᱴᱤ ᱞᱟᱹᱭ ᱢᱮ᱾ ᱟᱪᱪᱷᱟ, रुकिए, रुकिए, थोड़ा देख के बताएंगे। ᱯᱟᱹᱴᱤ ᱵᱟᱠᱷᱟᱨ ᱠᱟᱠᱲᱟ ᱦᱚᱴᱚᱜ ᱞᱤᱧ ᱵᱮᱱᱟᱣ ᱦᱚᱪᱚᱭᱟ ᱞᱤᱧ ᱢᱮᱱ ᱞᱮᱫ ᱫᱚ, ᱟᱫᱚ ᱧᱩᱛᱩᱢ ᱵᱟᱹᱞᱤᱧ ᱵᱟᱰᱟᱭᱟ ᱫᱚ, ᱦᱤᱱᱫᱤ ᱛᱮᱫᱚ ᱪᱮᱫ ᱠᱚ ᱢᱮᱛᱟ ᱠᱚᱣᱟ ᱠᱟᱠᱲᱟ ᱫᱚ? ᱤᱧ ᱦᱚᱸ ᱵᱟᱹᱧ ᱵᱟᱰᱟᱭᱟ᱾ ᱟᱢ ᱫᱚ? ᱤᱧ ᱦᱚᱸ ᱵᱟᱹᱧ ᱵᱟᱰᱟᱭᱟ᱾ ᱟᱨ ᱚᱸᱰᱮ ᱢᱟ ᱠᱟᱠᱲᱟ ᱦᱚᱸ ᱟᱠᱚ ᱵᱟᱠᱚ ᱵᱩᱡᱷᱟᱹᱜ ᱠᱟᱱᱟ᱾ ᱠᱟᱠᱲᱟ ᱞᱤᱧ ᱢᱮᱛᱟᱫ ᱠᱚᱣᱟ᱾ ᱱᱚᱝᱠᱟ ᱛᱮ ᱚᱱᱟ ᱯᱟᱹᱴᱤ ᱞᱤᱧ ᱵᱮᱱᱟᱣ ᱧᱚᱜ ᱠᱟᱭᱟ ᱠᱟᱠᱲᱟ᱾ ᱟᱨ 1 ᱤᱧᱪ ᱨᱮ 500 ᱴᱟᱠᱟ ᱠᱚ ᱤᱫᱤᱭᱟ ᱪᱮ? ᱚ, ᱟᱨ ᱛᱮᱭᱟ ᱠᱚᱨᱮ ᱤᱧ ᱫᱚ᱾ ᱫᱮᱭᱟ ᱠᱚᱨᱮ ᱫᱚ ᱯᱟᱴᱮ ᱜᱚᱛᱚᱢ ᱞᱟᱜᱟᱣ ᱠᱟᱛᱮ ᱚᱠᱚᱭ ᱧᱮᱞ ᱢᱮᱭᱟ? ᱪᱮ ᱵᱚᱰᱤ ᱵᱮᱱᱟᱣ ᱡᱚᱠᱷᱚᱱ? ᱨᱳᱢᱟᱱ ᱨᱮᱧᱡᱽ ᱞᱮᱠᱟ ᱱᱚᱰᱮ ᱫᱚ᱾ ᱟᱪᱪᱷᱟ᱾ ᱟᱨ ᱱᱤᱛᱚᱜ ᱡᱟᱦᱟᱸ ᱡᱟᱭᱜᱟ ᱞᱤᱧ ᱥᱮᱴᱮᱨ ᱮᱱᱟ, ᱱᱚᱰᱮ ᱫᱚᱞᱤᱧ ᱠᱤᱨᱤᱧ ᱩᱛᱟᱹᱨ ᱜᱮᱭᱟ, ᱡᱟᱦᱟᱱᱟᱜ ᱵᱟᱝ ᱡᱟᱦᱟᱱᱟᱜ ᱜᱮ, ᱵᱟ ᱯᱟᱴᱤ? ᱦᱳᱭ᱾ ᱟᱨ ᱵᱟᱠᱷᱟᱱ ᱱᱚᱣᱟ ᱨᱮᱦᱚᱸ ᱞᱟᱝ ᱠᱤᱨᱤᱧ ᱟᱢᱟ ᱟᱢ ᱫᱚ᱾ ᱱᱚᱣᱟ ᱟᱢ ᱵᱟᱠᱷᱨᱟ ᱫᱚ ᱯᱩᱨᱟᱹ ᱵᱮᱥ᱾ ᱦᱳᱭ᱾ ᱦᱳᱭ? ᱱᱚᱣᱟ ᱫᱚ ᱠᱟᱹᱴᱤᱡ ᱠᱚᱲᱟᱣᱟᱜ ᱠᱟᱱᱟ᱾ ᱮ ᱵᱟᱝ, ᱠᱩᱲᱤᱭᱟᱜ ᱠᱟᱱᱟ᱾ ᱚ, ᱦᱮᱸ᱾ ᱚ, ᱠᱩᱲᱤᱭᱟᱜ ᱠᱟᱱᱟ? ᱦᱮᱸ, ᱴᱨᱮ, ᱤᱧ ᱦᱚᱸ ᱚᱱᱟ ᱵᱷᱤᱰᱤᱭᱳ ᱨᱮᱜᱮᱧ ᱠᱚᱭᱚᱜ ᱟᱠᱟᱫ ᱫᱚ ᱵᱟᱹᱧ ᱴᱷᱤᱠᱟᱹᱭᱮᱫᱼᱟ᱾ ᱟᱨ ᱱᱚᱜᱼᱚ ᱛᱟᱵᱚᱱ ᱦᱟᱸᱜ ᱦᱟᱛᱟᱣ ᱦᱩᱭᱩᱜ ᱠᱟᱱᱟ, ᱯᱩᱨᱟᱹᱯᱩᱨᱤ ᱯᱚᱥᱚᱱᱫ ᱩᱛᱟᱹᱨ ᱮᱱᱟ᱾ ᱟᱫᱚ ᱱᱤᱛᱚᱜ ᱫᱚ ᱦᱟᱸᱜ ᱦᱚᱨᱚᱜ ᱠᱟᱛᱮ ᱫᱚ ᱵᱟᱹᱧ ᱫᱮᱠᱷᱟᱣ ᱟᱯᱮ ᱠᱟᱱᱟ᱾ ᱟᱨ ᱱᱚᱣᱟ ᱦᱚᱨᱚᱜ ᱠᱟᱛᱮ ᱫᱚ ᱦᱟᱸᱜ ᱟᱨᱦᱚᱸ ᱮᱴᱟᱜ ᱵᱷᱤᱰᱤᱭᱳ ᱠᱚᱨᱮ ᱦᱟᱸᱜ ᱯᱮ ᱧᱮᱞᱤᱧ ᱜᱮᱭᱟ᱾ ᱟᱫᱚ ᱪᱮᱫ ᱞᱮᱠᱟ ᱠᱩᱥᱤᱭᱟᱜ ᱠᱟᱱᱟ ᱪᱮ ᱱᱟᱜ ᱯᱮ ᱵᱟᱝ ᱛᱟᱵᱚᱱ, ᱟᱨ ᱛᱤᱱᱟᱹᱜ ᱦᱟᱸᱜ ᱵᱤᱞᱚᱜ ᱠᱟᱱᱟ, ᱱᱤᱭᱟᱹ ᱛᱤᱱᱟᱹᱜ ᱤᱧ ᱵᱟᱲᱟᱭ ᱦᱚᱪᱚ ᱯᱮᱭᱟ ᱛᱟᱵᱚᱱ ᱱᱚᱣᱟ ᱯᱮᱭᱟ ᱡᱤᱱᱤᱥ ᱨᱮ᱾ ᱟᱨ ᱟᱹᱰᱤ ᱰᱷᱮᱨ ᱛᱟᱵᱚᱱ ᱞᱤᱧ ᱵᱤᱞ ᱜᱚᱫ ᱠᱟᱫᱟ ᱛᱮᱦᱮᱧ ᱫᱚ᱾ ᱯᱟᱠᱟᱯᱟᱠᱤ ᱵᱤᱞ ᱮᱱᱟ 4195 ᱴᱟᱠᱟ᱾ ᱟᱨ ᱯᱷᱳᱱ ᱯᱮ ᱛᱮ ᱱᱟᱦᱟᱜ ᱯᱮᱢᱮᱱᱴ ᱦᱩᱭᱱᱟ ᱛᱟᱵᱚᱱ᱾ ᱟᱹᱰᱤ ᱰᱷᱮᱨ ᱞᱤᱧ ᱵᱤᱞ ᱠᱮᱜᱼᱟ, ᱫᱟᱭᱟ ᱜᱮ, ᱵᱟ ᱯᱟᱴᱤ? A few moments later. ᱟᱨ ᱛᱟᱵᱚᱱ ᱴᱟᱴᱟ ᱵᱟᱡᱟᱨ ᱨᱮ ᱫᱟᱬᱟ ᱫᱟᱬᱟ ᱛᱮ ᱴᱟᱴᱠᱟ ᱴᱟᱭᱤᱢ ᱠᱚ ᱵᱚᱞᱚ ᱠᱟᱱᱟ, ᱴᱷᱤᱠᱟᱹ ᱜᱮ ᱵᱟᱹᱞᱤᱧ ᱴᱷᱤᱠᱟᱹ ᱫᱟᱲᱮᱭᱟᱫᱟ ᱯᱟᱴᱤ ᱥᱟᱞᱟᱜ᱾ ᱯᱟᱴᱤ ᱫᱚ ᱯᱩᱨᱟᱹᱯᱩᱨᱤ ᱡᱟᱹᱯᱤᱫ ᱩᱛᱟᱹᱨ ᱠᱮᱜᱼᱟ ᱛᱟᱵᱚᱱ᱾ ᱟᱨ ᱴᱟᱭᱤᱢ ᱫᱚ ᱱᱟᱦᱟᱜ ᱥᱟᱰᱮ ᱠᱟᱱᱟ 11:30 ᱛᱟᱵᱚᱱ᱾ ᱟᱫᱚ ᱱᱤᱛᱚᱜ ᱫᱚ ᱱᱟᱦᱟᱜ ᱥᱟᱦᱤᱞ ᱵᱚᱠᱚᱧ ᱛᱟᱠᱚ ᱚᱲᱟᱜ ᱨᱮᱜᱮ ᱢᱮᱱᱟᱜ ᱞᱤᱧᱟ, ᱵᱟᱥᱟ ᱰᱮᱨᱟᱜ ᱠᱟᱱᱟᱞᱤᱧ᱾ ᱟᱨ ᱜᱟᱯᱟ ᱢᱟ ᱱᱟᱦᱟᱜ 14 ᱛᱟᱹᱨᱤᱠᱷ ᱠᱟᱱᱟ, ᱜᱟᱯᱟ ᱫᱚ ᱱᱟᱦᱟᱜ ᱴᱟᱴᱟ ᱱᱚᱜᱚᱨ ᱴᱨᱮᱱ ᱛᱮ ᱱᱟᱦᱟᱜ ᱞᱤᱧ ᱥᱮᱱᱚᱜᱼᱟ ᱛᱟᱵᱚᱱ ᱥᱮᱛᱟᱜ ᱨᱮ᱾ ᱢᱮᱱ ᱫᱚ ᱱᱟᱦᱟᱜ ᱣᱮᱥᱴ ᱵᱮᱝᱜᱚᱞ ᱫᱤᱥᱚᱢ᱾ ᱟᱫᱚ ᱡᱟᱭᱜᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱦᱚᱨᱤᱨᱟᱢᱯᱩᱨ, ᱟᱨ ᱰᱤᱥᱴ ᱫᱚ ᱱᱟᱦᱟᱜ ᱫᱟᱠᱥᱤᱱ ᱫᱤᱱᱟᱡᱽᱯᱩᱨ ᱛᱟᱵᱚᱱ, ᱢᱟᱱᱮ ᱣᱮᱥᱴ ᱵᱮᱝᱜᱚᱞ ᱫᱤᱥᱚᱢ ᱱᱟᱦᱟᱜ᱾ ᱟᱫᱚ ᱯᱮᱲᱟ ᱨᱩᱯ ᱛᱮᱜᱮ ᱱᱟᱦᱟᱜ ᱥᱮᱱ ᱦᱩᱭᱩᱜ ᱠᱟᱱᱟ, ᱢᱮᱱ ᱫᱚ ᱱᱟᱦᱟᱜ 15 ᱛᱟᱹᱨᱤᱠᱷ ᱱᱟᱦᱟᱜ ᱚᱸᱰᱮ ᱥᱮᱴᱮᱨᱚᱜ ᱞᱟᱹᱜᱤᱫ ᱛᱮ ᱱᱟᱦᱟᱜ ᱠᱚ ᱢᱮᱱ ᱟᱠᱟᱫ ᱛᱟᱵᱚᱱ᱾ ᱜᱟᱯᱟ ᱢᱟ ᱱᱟᱦᱟᱜ 14, ᱢᱮᱭᱟᱝ ᱱᱟᱦᱟᱜ ᱚᱸᱰᱮ ᱱᱟᱦᱟᱜ ᱯᱮᱲᱟ ᱨᱩᱯ ᱛᱮ ᱱᱟᱦᱟᱜ ᱥᱮᱴᱮᱨᱚᱜ ᱠᱚ ᱢᱮᱱ ᱟᱠᱟᱫᱼᱟ᱾ ᱟᱫᱚ ᱮᱠᱪᱩᱭᱮᱞᱤ ᱤᱧ ᱫᱚ ᱛᱟᱦᱮᱸᱫ ᱵᱟᱝ ᱜᱤᱧ ᱢᱮᱱᱮᱫᱼᱟ ᱛᱟᱦᱮᱸᱫ, ᱵᱟᱹᱧ ᱥᱮᱱᱚᱜᱼᱟ ᱢᱮᱱᱛᱮᱧ ᱢᱮᱛᱟᱜ ᱠᱚᱣᱟ ᱛᱟᱦᱮᱸᱫ, ᱪᱮᱫᱟᱜ ᱥᱮ ᱤᱧ ᱢᱟ ᱢᱤᱫᱴᱟᱝ ᱯᱷᱩᱴᱵᱚᱞ ᱮᱱᱮᱡ ᱠᱚᱲᱟ ᱠᱟᱹᱱᱟᱹᱧ, ᱟᱨ ᱩᱱᱟᱹᱜ ᱞᱟᱹᱴᱩ ᱦᱚᱲ ᱦᱚᱸᱧ ᱵᱟᱝ ᱠᱟᱱᱟ ᱛᱟᱵᱚᱱ, ᱱᱮᱛᱟ ᱪᱮ ᱢᱚᱱᱛᱨᱤ ᱦᱚᱸᱧ ᱵᱟᱝ ᱠᱟᱱᱟ᱾ ᱟᱨ ᱤᱧ ᱚᱸᱰᱮ ᱯᱮᱲᱟ ᱨᱩᱯ ᱛᱮ ᱯᱮ ᱦᱚᱦᱚ ᱢᱟᱯᱮ ᱦᱚᱦᱚᱣᱟᱹᱧ ᱠᱟᱱᱟ, ᱟᱨ ᱪᱮᱫᱟᱜ ᱥᱮ ᱤᱧ ᱵᱟᱹᱧ ᱥᱚᱵᱷᱟᱜ ᱠᱟᱱᱟ, ᱚᱱᱟ ᱦᱤᱥᱟᱹᱵ ᱛᱮ ᱢᱮᱛᱟ ᱠᱚ ᱠᱟᱹᱱᱟᱹᱧ ᱤᱧ ᱫᱚ ᱵᱟᱹᱧ ᱥᱮᱱᱚᱜᱼᱟ᱾ ᱟᱫᱚ ᱨᱤᱠᱩᱭᱮᱥᱴ ᱦᱚᱸ ᱟᱹᱰᱤ ᱛᱮᱫ ᱜᱮᱠᱚ ᱨᱤᱠᱩᱭᱮᱥᱴ ᱠᱤᱫᱤᱧᱟ, ᱢᱮᱛᱟᱹᱧ ᱦᱳᱭ ᱠᱩᱥᱤ ᱵᱟᱹᱥᱤ ᱛᱮ ᱟᱞᱮ ᱞᱮ ᱦᱚᱦᱚᱣᱟᱢ ᱠᱟᱱᱟ, ᱟᱨ ᱦᱤᱡᱩᱜ ᱢᱮᱜᱮ ᱱᱤᱦᱟᱹᱛᱤ ᱜᱮ᱾ ᱟᱫᱚ ᱤᱧ ᱦᱚᱧ ᱢᱮᱱᱮᱫᱼᱟ ᱱᱤᱛᱚᱜ ᱚᱯᱷ ᱥᱤᱡᱚᱱ ᱦᱚᱸ ᱚᱯᱷ ᱥᱤᱡᱚᱱ ᱠᱟᱱᱟ, ᱟᱫᱚᱧ ᱢᱮᱱᱟ ᱦᱟᱯᱮ ᱠᱟᱛᱷᱟ ᱫᱚᱦᱚ ᱦᱩᱭᱩᱜᱼᱟ, ᱟᱨ ᱩᱱᱟᱹᱜ ᱠᱩᱥᱤ ᱜᱚᱨᱚᱡᱽ ᱢᱚᱱᱮ ᱛᱮᱠᱚ ᱢᱮᱱ ᱟᱠᱟᱫᱤᱧᱟ, ᱤᱧ ᱦᱚᱸ ᱵᱟᱹᱧ ᱥᱮᱱᱚᱜ ᱠᱟᱱ, ᱤᱧ ᱦᱚᱸ ᱵᱮᱥ ᱵᱟᱹᱧ ᱵᱩᱡᱷᱟᱹᱣᱟ᱾ ᱟᱨ ᱢᱟᱱᱟ ᱢᱟ ᱤᱧ ᱢᱟ ᱚᱱᱠᱟ ᱡᱤᱵᱚᱱ ᱨᱮᱢᱟ ᱚᱱᱠᱟ ᱢᱟᱱᱟ ᱢᱟ ᱵᱟᱹᱧ ᱫᱟᱲᱮᱭᱟᱠᱚᱣᱟ, ᱡᱩᱫᱤ ᱜᱮ ᱤᱧ ᱥᱚᱢᱚᱭ ᱧᱟᱢ ᱠᱷᱟᱱ ᱫᱚ ᱱᱤᱦᱟᱹᱛᱤ ᱜᱤᱧ ᱥᱮᱱᱚᱜᱼᱟ᱾ ᱟᱫᱚ ᱱᱚᱣᱟ ᱫᱚ ᱯᱮᱲᱟ ᱨᱩᱯ ᱛᱮᱫᱚ ᱢᱟᱱᱮ ᱪᱮᱫ, ᱢᱟᱱᱮ ᱩᱱᱟᱹᱜ ᱢᱟᱨᱟᱝ ᱦᱚᱲᱤᱧ ᱵᱟᱝ ᱠᱟᱱᱟ ᱪᱮ, ᱥᱟᱫᱷᱟᱨᱚᱱ ᱢᱤᱫᱴᱟᱝ ᱨᱮᱸᱜᱮᱡ ᱱᱟᱪᱟᱨ ᱦᱚᱯᱚᱱ ᱠᱟᱹᱱᱟᱹᱧ ᱤᱧ ᱦᱚᱸ᱾ ᱮᱱᱠᱷᱟᱱ ᱯᱮᱲᱟ ᱨᱩᱯ ᱛᱮ ᱥᱮᱱᱚᱜ ᱦᱚᱸ ᱠᱤᱪᱷᱩ ᱤᱧ ᱫᱣᱟᱨᱟ ᱛᱮ ᱵᱟᱭ ᱥᱚᱵᱷᱟᱜ ᱠᱷᱟᱹᱛᱤᱨ ᱛᱮᱜᱮ ᱢᱟᱱᱟ ᱞᱮᱫ ᱠᱚᱣᱟᱧ ᱛᱟᱦᱮᱸᱫ ᱡᱮ ᱤᱧ ᱫᱚ ᱵᱟᱹᱧ ᱥᱮᱱᱚᱜᱼᱟ᱾ ᱟᱫᱚ ᱵᱚᱦᱩᱛ ᱠᱚ ᱨᱤᱠᱩᱭᱮᱥᱴ ᱠᱤᱫᱤᱧ ᱠᱷᱟᱱ ᱢᱮᱱᱟᱹᱧ ᱪᱚᱞᱚ, ᱟᱠᱚᱣᱟᱜ ᱢᱚᱱᱮ ᱛᱤᱱᱟᱹᱜ ᱨᱟᱹᱥᱠᱟᱹ ᱜᱚᱨᱚᱡᱽ ᱛᱮᱠᱚ ᱢᱤᱛᱟᱹᱧ ᱠᱟᱱᱟ᱾ ᱟᱨ ᱪᱟᱸᱫᱚ ᱵᱚᱸᱜᱟ ᱚᱠᱚᱭ ᱢᱮᱱ ᱠᱮᱫ ᱞᱮᱠᱟ, ᱡᱩᱫᱤ ᱮᱢᱚᱜ ᱡᱩᱫᱤᱢ ᱫᱟᱲᱮᱭᱟᱜᱼᱟ ᱮᱱᱠᱷᱟᱱ ᱫᱚ ᱮᱢᱟ ᱠᱚᱢᱮ᱾ ᱟᱨ ᱚᱱᱮ ᱚᱱᱠᱟ ᱠᱟᱛᱷᱟ ᱜᱮ ᱟᱠᱚ ᱜᱚᱨᱚᱡᱽ ᱢᱚᱱᱮ ᱛᱮ ᱤᱧ ᱠᱚ ᱱᱮᱣᱛᱟ ᱵᱟᱨᱛᱮᱧ ᱠᱟᱱᱟ, ᱡᱚᱠᱷᱚᱱ ᱤᱧ ᱵᱟᱹᱧ ᱥᱮᱱᱚᱜ ᱠᱷᱟᱱ ᱤᱧ ᱦᱚᱸ ᱢᱚᱱᱮ ᱨᱮ ᱠᱩᱥᱤ ᱵᱟᱹᱧ ᱵᱩᱡᱷᱟᱹᱣᱟ᱾ ᱟᱫᱚᱧ ᱢᱮᱱᱟ ᱦᱟᱯᱮ ᱱᱤᱛᱚᱜ ᱚᱯᱷ ᱥᱤᱡᱮᱱ ᱠᱟᱱᱟ, ᱥᱮᱱᱚᱜ ᱜᱤᱭᱟᱹᱧ ᱱᱤᱦᱟᱹᱛᱤ᱾ ᱟᱫᱚ ᱚᱱᱟ ᱦᱤᱥᱟᱹᱵ ᱛᱮ ᱯᱟᱨᱴᱤᱧ ᱢᱮᱛᱟᱭ ᱠᱟᱱᱟ, ᱫᱮᱞᱟ ᱥᱮᱱᱚᱜ ᱟᱞᱟᱝ ᱟᱨ ᱟᱠᱚᱣᱟᱜ ᱟᱥᱟ ᱢᱚᱱᱮ ᱦᱚᱸᱞᱟᱝ ᱯᱩᱨᱩᱱ ᱟᱹᱜᱩᱭᱟ᱾ ᱟᱫᱚ ᱚᱱᱮ ᱚᱱᱠᱟ ᱱᱟᱜ ᱥᱮᱱ ᱦᱩᱭᱩᱜ ᱠᱟᱱᱟ ᱛᱟᱵᱚᱱ ᱦᱚᱨᱤᱨᱟᱢᱯᱩᱨ, ᱢᱮᱱᱫᱚ ᱱᱟᱜ 15 ᱛᱟᱹᱨᱤᱠᱷ ᱛᱟᱵᱚᱱ᱾ ᱟᱨ ᱡᱩᱫᱤ ᱱᱟᱜ ᱱᱚᱣᱟ ᱵᱷᱤᱰᱤᱭᱳ ᱠᱚᱯᱮ ᱧᱮᱞᱮᱫ ᱠᱷᱟᱱ ᱱᱤᱦᱟᱹᱛᱤ ᱚᱱᱟ ᱯᱷᱩᱴᱵᱚᱞ ᱴᱟᱺᱰᱤ ᱨᱮ ᱱᱟᱜ ᱵᱚᱱ ᱧᱟᱯᱟᱢ ᱜᱮᱭᱟ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱱᱤᱛᱚᱜ ᱫᱚ ᱥᱟᱦᱤᱞ ᱵᱚᱠᱚᱧ ᱛᱟᱠᱚ ᱚᱲᱟᱜ ᱨᱮᱜᱮ ᱵᱟᱥᱟ ᱰᱮᱨᱟ ᱦᱩᱭᱩᱜ ᱠᱟᱱᱟ᱾ ᱟᱫᱚ ᱵᱷᱤᱰᱤᱭᱳ ᱦᱚᱸ ᱡᱟᱹᱥᱛᱤ ᱞᱚᱢᱵᱟᱜ ᱠᱟᱱᱟ ᱛᱟᱵᱚᱱ, ᱟᱫᱚ ᱡᱟᱹᱥᱛᱤ ᱵᱟᱝ ᱞᱚᱢᱵᱟ ᱠᱟᱛᱮ ᱱᱚᱣᱟ ᱵᱷᱤᱰᱤᱭᱳ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨ ᱱᱮᱠᱥᱴ ᱵᱷᱤᱰᱤᱭᱳ ᱟᱨᱦᱚᱸ ᱤᱱᱴᱟᱨᱮᱥᱴᱤᱝ ᱫᱷᱟᱨᱟ ᱱᱟᱜ ᱦᱤᱡᱩᱜᱼᱟ ᱛᱟᱵᱚᱱ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ, ᱟᱨ ᱢᱩᱪᱟᱹᱫ ᱢᱟ ᱥᱟᱱᱟᱢ ᱠᱚ ᱵᱟᱨ ᱥᱮᱫ ᱠᱷᱚᱱᱟᱜ ᱡᱚᱦᱟᱨ᱾